ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱤᱭᱩᱴᱤᱭᱩᱵᱽ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱵᱟᱨᱭᱟ ᱜᱟᱛᱮ ᱠᱤᱱ ᱱᱮᱦᱚᱨ ᱟᱹᱫᱤᱧ ᱛᱟᱦᱮᱱᱟ, "ᱫᱟᱫᱟ, ᱠᱟᱹᱴᱤᱡ ᱠᱤᱵᱳᱨᱰ ᱞᱤᱧ ᱥᱮᱬᱟᱭᱟ᱾" ᱛᱚ ᱩᱱᱠᱤᱱ ᱴᱷᱮᱱ ᱤᱧ ᱱᱮᱦᱚᱨᱟᱜ ᱠᱤᱱ ᱛᱟᱦᱮᱱᱟ, "ᱵᱟᱹᱵᱩ, ᱤᱧ ᱛᱚ ᱥᱚᱢᱚᱭ ᱵᱟᱹᱱᱩᱜᱼᱟ, ᱛᱚ ᱤᱧ ᱢᱟᱥᱴᱟᱨᱤᱧ ᱡᱳᱜᱟᱡᱳᱜᱽ ᱟᱵᱮᱱᱟ, ᱢᱟᱥᱴᱟᱨ ᱴᱷᱮᱱ ᱪᱟᱞᱟᱜ ᱵᱮᱱ᱾" ᱛᱚ ᱩᱱᱠᱤᱱ ᱠᱤᱱ ᱢᱮᱱᱫᱟ, "ᱵᱟᱝ, ᱱᱚᱰᱮ ᱜᱮ ᱞᱟᱹᱭ ᱟᱹᱞᱤᱧ ᱵᱮᱱ ᱛᱷᱚᱲᱟ, ᱵᱮᱥᱤ ᱵᱟᱝ ᱞᱟᱹᱭ ᱟᱹᱞᱤᱧ ᱨᱮᱦᱚᱸ ᱛᱷᱚᱲᱟ ᱜᱟᱱ ᱵᱮᱥᱤᱠ ᱱᱚᱞᱮᱡᱽ ᱛᱮ ᱞᱟᱹᱭ ᱟᱹᱞᱤᱧ ᱢᱮ᱾" ᱛᱚ ᱵᱮᱥᱤᱠ ᱱᱚᱞᱮᱡᱽ, ᱤᱧ ᱦᱚᱸ ᱚᱲᱟᱜ ᱨᱮ ᱵᱟᱹᱧ ᱛᱟᱦᱮᱱᱟ ᱥᱟᱨᱟᱫᱤᱱ, ᱚᱱᱟ ᱠᱷᱟᱹᱛᱤᱨ ᱦᱮᱡ ᱥᱮᱱ ᱨᱮᱦᱚᱸ ᱚᱥᱩᱵᱤᱫᱷᱟ ᱠᱷᱟᱹᱛᱤᱨ, ᱚᱱᱟᱛᱮ ᱱᱚᱰᱮ ᱤᱭᱩᱴᱤᱭᱩᱵᱽ ᱛᱟᱞᱟᱛᱮ, ᱥᱳᱥᱟᱞ ᱢᱤᱰᱤᱭᱟ ᱛᱟᱞᱟᱛᱮ ᱞᱟᱹᱭ ᱨᱮᱱᱟᱜ ᱤᱧ ᱨᱤᱠᱟᱹᱭᱮᱫᱼᱟ᱾ ᱟᱨ ᱩᱱᱠᱤᱱ ᱥᱟᱶᱛᱮ ᱡᱩᱫᱤ ᱡᱟᱦᱟᱸᱭ ᱟᱨᱚ ᱚᱱᱠᱟᱱᱟᱜ ᱨᱟᱹᱥᱠᱟᱹ ᱦᱮᱱᱟᱜ ᱟᱱ ᱠᱷᱟᱡ, ᱦᱚᱸᱯᱮ ᱥᱮᱬᱟ ᱫᱟᱲᱮᱭᱟᱜᱼᱟ᱾ ᱛᱚ ᱯᱳᱭᱞᱳ ᱡᱟᱦᱟᱸᱭ ᱤᱧᱟᱹᱜ ᱪᱮᱱᱮᱞ ᱯᱮ ᱧᱮᱞᱮᱫ ᱠᱟᱱ ᱠᱷᱟᱱ, ᱩᱱᱠᱩ ᱴᱷᱮᱱ ᱱᱮᱦᱚᱨ, ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱫᱟᱵᱟᱣ ᱛᱟᱵᱚᱱ ᱯᱮ ᱱᱳᱴᱤᱯᱷᱤᱠᱮᱥᱚᱱ ᱧᱟᱢ ᱞᱟᱹᱜᱤᱫ᱾ ᱪᱚᱞᱚ ᱛᱟᱦᱚᱞᱮ ᱵᱚᱱ ᱧᱮᱞ ᱞᱮᱜᱮ᱾ ᱱᱚᱜᱼᱚᱭ ᱧᱮᱞ ᱧᱟᱢᱚᱜ ᱠᱟᱱ, ᱱᱤᱭᱟᱹ ᱫᱚ ᱦᱩᱭᱩᱜ ᱠᱟᱱᱟ ᱠᱤᱵᱳᱨᱰ, ᱥᱮ ᱠᱤᱵᱳᱨᱰ ᱠᱚ ᱢᱮᱛᱟᱜᱼᱟ, ᱥᱤᱱᱛᱷᱮᱥᱟᱭᱡᱟᱨ ᱦᱚᱸᱠᱚ ᱢᱮᱛᱟᱜᱼᱟ, ᱵᱟ ᱞᱳᱠᱟᱞ ᱞᱮᱝᱜᱩᱭᱮᱡᱽ ᱛᱮᱫᱚ ᱠᱮᱥᱤᱭᱳ ᱦᱚᱸᱠᱚ ᱢᱮᱛᱟᱜ ᱠᱟᱱᱟ᱾ ᱛᱚ ᱠᱮᱥᱤᱭᱳ ᱨᱮᱱᱟᱜ ᱱᱚᱜᱼᱚᱭ ᱩᱱᱠᱩ ᱫᱚ ᱱᱚᱰᱮ ᱠᱷᱚᱱᱟᱜ ᱱᱚᱰᱮ ᱫᱚᱠᱚ ᱦᱩᱭᱩᱜ ᱠᱟᱱᱟ, ᱱᱩᱠᱩ ᱫᱚ ᱨᱤᱰ ᱠᱚ ᱢᱮᱛᱟᱣ ᱠᱚ ᱠᱟᱱᱟ᱾ ᱱᱚᱰᱮ ᱫᱚ ᱱᱩᱠᱩ ᱫᱚ ᱨᱤᱰ ᱠᱟᱱᱟ ᱠᱚ᱾ ᱛᱚ ᱱᱚᱰᱮ ᱠᱷᱚᱱᱟᱜ ᱱᱚᱰᱮ ᱫᱷᱟᱹᱵᱤᱡ ᱢᱤᱫ ᱚᱠᱴᱮᱵᱽ, ᱱᱚᱰᱮ ᱠᱷᱚᱱᱟᱜ ᱱᱚᱰᱮ ᱫᱷᱟᱹᱵᱤᱡ ᱢᱤᱫ ᱚᱠᱴᱮᱵᱽ, ᱱᱚᱰᱮ ᱠᱷᱚᱱᱟᱜ ᱱᱚᱰᱮ ᱢᱤᱫ ᱚᱠᱴᱮᱵᱽ, ᱱᱚᱰᱮ ᱠᱷᱚᱱᱟᱜ ᱟᱨᱦᱚᱸ ᱱᱚᱰᱮ ᱫᱷᱟᱹᱵᱤᱡ ᱢᱤᱫ ᱚᱠᱴᱮᱵᱽ, ᱱᱚᱰᱮ ᱠᱷᱚᱱᱟᱜ ᱱᱚᱰᱮ ᱢᱤᱫ ᱚᱠᱴᱮᱵᱽ᱾ ᱛᱟᱦᱚᱞᱮ ᱱᱤᱭᱟᱹ ᱫᱚ ᱯᱟᱸᱪ ᱚᱠᱴᱮᱵᱽ ᱨᱮᱱᱟᱜ ᱠᱤᱵᱳᱨᱰ ᱠᱟᱱᱟ᱾ ᱱᱩᱠᱩ ᱱᱚᱛᱮ ᱠᱷᱚᱱᱟᱜ ᱱᱚᱜᱼᱚᱭ ᱯᱩᱸᱰ ᱠᱚ ᱧᱮᱞᱚᱜ ᱠᱟᱱ, ᱦᱮᱸ, ᱱᱩᱠᱩ ᱥᱟᱛᱴᱤ, ᱟᱨ ᱪᱚᱴ ᱨᱮᱱ ᱢᱚᱬᱮ ᱜᱚᱴᱮᱡ, ᱦᱮᱸᱫᱮ ᱠᱚ ᱢᱚᱬᱮ ᱜᱚᱴᱮᱡ, ᱞᱟᱛᱟᱨ ᱨᱮᱱ ᱥᱟᱛᱴᱤ, ᱱᱩᱠᱩ ᱢᱤᱞᱟᱹᱣ ᱠᱟᱛᱮ ᱠᱚ ᱦᱩᱭᱱᱟ ᱢᱤᱫ ᱚᱠᱴᱮᱵᱽ᱾ ᱱᱚᱰᱮ ᱦᱚᱸ ᱥᱮ ᱮᱠᱤ ᱜᱮ, ᱱᱚᱰᱮ ᱱᱩᱠᱩ ᱦᱮᱱᱟᱜ ᱠᱚᱣᱟ ᱥᱟᱛᱴᱤ ᱠᱤ, ᱱᱚᱰᱮ ᱦᱮᱱᱟᱜ ᱠᱚᱣᱟ ᱢᱚᱬᱮ ᱜᱚᱴᱮᱡ ᱠᱤ᱾ ᱛᱚ ᱱᱩᱠᱩ 7 ᱟᱨ 5 ᱢᱤᱞᱟᱹᱣ ᱠᱟᱛᱮ 12ᱴᱤ ᱠᱤ ᱠᱚ ᱦᱩᱭᱱᱟ᱾ ᱛᱚ ᱱᱚᱰᱮ ᱠᱷᱚᱱᱟᱜ ᱱᱚᱰᱮ 1 ᱚᱠᱴᱮᱵᱷ᱾ ᱛᱟᱦᱚᱞᱮ ᱱᱚᱰᱮ ᱠᱷᱚᱱᱟᱜ ᱱᱚᱰᱮ ᱫᱷᱟᱹᱵᱤᱡ ᱫᱚ ᱵᱮᱥ, ᱟᱨ ᱱᱚᱰᱮ ᱠᱷᱚᱱᱟᱜ ᱱᱚᱛᱮ ᱫᱚ ᱴᱨᱤᱯᱤᱞ ᱠᱚ ᱢᱮᱛᱟᱜ ᱠᱟᱱᱟ᱾ ᱱᱚᱰᱮ ᱠᱷᱚᱱᱟᱜ ᱱᱚᱛᱮ ᱫᱚ ᱴᱨᱤᱯᱤᱞ, ᱛᱚ ᱱᱚᱛᱮ ᱫᱚ ᱠᱚᱨᱰ ᱵᱟᱡᱟᱜᱼᱟ, ᱱᱚᱛᱮ ᱫᱚ ᱞᱤᱰ ᱦᱩᱭᱩᱜᱼᱟ᱾ ᱛᱚ ᱡᱟᱭ ᱵᱟ ᱦᱳᱠ, ᱛᱚ ᱵᱟᱨᱭᱟ ᱜᱟᱛᱮ ᱠᱤᱱ ᱱᱮᱦᱚᱨ ᱟᱹᱫᱤᱧ ᱛᱟᱦᱮᱱᱟ ᱡᱮ ᱫᱟᱫᱟ ᱥᱮ ᱵᱚᱭᱦᱟ, ᱟᱹᱞᱤᱧ ᱠᱤᱵᱳᱨᱰ ᱞᱤᱧ ᱥᱮᱬᱟᱭᱟ, ᱛᱚ ᱠᱟᱹᱴᱤᱡ ᱵᱮᱥᱤᱠ ᱱᱚᱞᱮᱡᱽ ᱮᱢᱟᱣᱟᱞᱤᱧ ᱢᱮ᱾ ᱛᱚ ᱤᱧ ᱛᱚ ᱯᱨᱚᱯᱷᱮᱥᱚᱱᱟᱞ ᱠᱤᱵᱳᱨᱰ ᱯᱞᱮᱭᱟᱨ ᱛᱚᱧ ᱵᱟᱝ ᱠᱟᱱᱟ᱾ ᱛᱚ ᱡᱟᱭ ᱵᱟ ᱦᱳᱠ, ᱤᱧ ᱡᱟᱦᱟᱸ ᱛᱤᱱᱟᱹᱜ ᱤᱧ ᱥᱮᱬᱟ ᱟᱠᱟᱫᱼᱟ, ᱤᱱᱟᱹᱜ ᱜᱤᱧ ᱞᱟᱹᱭ ᱨᱮᱱᱟᱜ ᱤᱧ ᱪᱮᱥᱴᱟᱭᱟ᱾ ᱟᱨ ᱩᱱᱠᱤᱱ ᱵᱟᱹᱵᱩ ᱥᱮ ᱩᱱᱠᱤᱱ ᱡᱟᱦᱟᱸᱭ ᱜᱟᱛᱮ ᱠᱤᱱ ᱯᱷᱳᱱ ᱟᱹᱫᱤᱧ ᱛᱟᱦᱮᱸᱜᱼᱟ ᱟᱨ ᱦᱳᱣᱟᱴᱥᱚᱯ ᱫᱤᱧ ᱛᱟᱦᱮᱱᱟᱠᱤᱱ ᱡᱮ ᱠᱤᱵᱳᱨᱰ ᱵᱟᱡᱟᱣ ᱨᱮᱱᱟᱜ ᱢᱤᱫᱴᱮᱡ ᱴᱨᱤᱠᱥ ᱞᱟᱹᱭ ᱟᱹᱞᱤᱧ ᱢᱮ, ᱡᱟᱦᱟᱸ ᱛᱮᱫᱚ ᱥᱚᱦᱚᱡᱽ ᱛᱮᱞᱤᱧ ᱵᱟᱡᱟᱣ ᱫᱟᱲᱮᱭᱟᱜᱼᱟ ᱟᱨ ᱥᱮᱨᱮᱧ ᱠᱚᱞᱤᱧ ᱨᱟᱠᱟᱵ ᱫᱟᱲᱮᱭᱟᱜᱼᱟ᱾ ᱛᱚ ᱩᱱᱠᱤᱱ ᱴᱷᱮᱱ ᱤᱧ ᱱᱮᱦᱚᱨᱚᱜ ᱠᱟᱱᱟ, ᱱᱤᱭᱟᱹᱜᱤᱧ ᱢᱮᱱᱟ ᱡᱮ ᱠᱤᱵᱳᱨᱰ ᱥᱮᱬᱟ ᱞᱟᱹᱜᱤᱫ ᱟᱨ ᱟᱹᱰᱤ ᱫᱷᱳᱨᱡᱚ ᱫᱚᱦᱚ ᱦᱩᱭᱩᱜᱼᱟ᱾ ᱫᱷᱳᱨᱡᱚ ᱪᱷᱟᱲᱟ ᱠᱳᱱᱳ ᱩᱯᱟᱹᱭ ᱵᱟᱹᱱᱩᱜᱼᱟ᱾ ᱛᱮᱦᱮᱧ ᱠᱤᱪᱷᱩ ᱵᱮᱥᱤᱠ ᱱᱚᱞᱮᱡᱽ ᱤᱧ ᱞᱟᱹᱭ ᱠᱮᱜᱼᱟ, ᱜᱟᱯᱟ ᱠᱷᱚᱡ ᱜᱮᱵᱮᱱ ᱥᱮᱨᱮᱧ ᱵᱮᱱ ᱨᱟᱠᱟᱵ ᱫᱟᱲᱮᱭᱟᱜᱼᱟ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱨᱮᱜᱩᱞᱟᱨᱤᱴᱤ ᱢᱤᱫᱴᱮᱱ ᱯᱨᱮᱠᱴᱤᱥ ᱫᱚᱨᱠᱟᱨ ᱠᱟᱱᱟ᱾ ᱯᱨᱮᱠᱴᱤᱥ, ᱛᱟᱨᱯᱚᱨᱮ ᱯᱷᱤᱝᱜᱟᱨ ᱨᱮᱱᱟᱜ, ᱢᱟᱱᱮ ᱠᱟᱹᱴᱩᱵ ᱨᱮᱱᱟᱜ ᱟᱹᱰᱤ ᱢᱟᱱᱮ ᱥᱯᱤᱰ ᱫᱚᱨᱠᱟᱨ ᱠᱟᱱᱟ᱾ ᱴᱷᱤᱠ ᱴᱷᱤᱠ ᱡᱟᱭᱜᱟ ᱨᱮ ᱠᱤ ᱡᱮᱢᱚᱱ ᱧᱩᱨᱩᱜ ᱱᱤᱭᱟᱹ ᱠᱟᱹᱴᱩᱵ ᱠᱚ᱾ ᱛᱟᱨᱯᱚᱨᱮ ᱚᱱᱟ ᱦᱩᱭᱱᱟ, ᱱᱤᱭᱟᱹ ᱯᱚᱨᱮ ᱦᱮᱱᱟᱜᱼᱟ, ᱥᱠᱮᱞ ᱦᱮᱱᱟᱜ ᱟᱠᱟᱫᱼᱟ 12 ᱜᱚᱴᱟᱝ, ᱠᱚᱨᱰ ᱦᱮᱱᱟᱜ ᱟᱠᱟᱫᱼᱟ ᱟᱭᱢᱟ ᱚᱠᱚᱡ ᱠᱚ, ᱠᱚᱨᱰ ᱠᱚ ᱥᱮᱬᱟ ᱦᱩᱭᱩᱜᱼᱟ, ᱥᱠᱮᱞ ᱠᱚ ᱥᱮᱬᱟ ᱦᱩᱭᱩᱜᱼᱟ, 12ᱴᱤ ᱥᱠᱮᱞ ᱥᱮᱬᱟ ᱦᱩᱭᱩᱜᱼᱟ, ᱠᱚᱨᱰ ᱥᱮᱬᱟ ᱦᱩᱭᱩᱜᱼᱟ᱾ ᱢᱮᱡᱚᱨ ᱢᱟᱭᱱᱚᱨ ᱠᱚᱨᱰ ᱦᱮᱱᱟᱜᱼᱟ᱾ ᱡᱮ ᱛᱤᱦᱤᱧ ᱤᱧ ᱞᱟᱹᱭ ᱠᱮᱫᱟ, ᱜᱟᱯᱟ ᱠᱷᱚᱡ ᱜᱮᱢ ᱥᱮᱨᱮᱧᱮᱢ ᱨᱟᱠᱟᱵ ᱫᱟᱲᱮᱭᱟᱜᱼᱟ ᱵᱟ ᱥᱮᱨᱮᱧᱮᱢ ᱨᱟᱠᱟᱵ ᱫᱟᱲᱮᱭᱟᱜᱼᱟ, ᱵᱟᱡᱟᱣ ᱫᱟᱲᱮᱭᱟᱜᱼᱟ, ᱱᱚᱝᱠᱟᱱᱟᱜ ᱵᱮᱯᱟᱨ ᱫᱚ ᱵᱟᱝ ᱠᱟᱱᱟ᱾ ᱫᱚᱢᱮ ᱫᱷᱳᱨᱡᱚ ᱫᱚᱦᱚ ᱦᱩᱭᱩᱜᱼᱟ᱾ ᱱᱤᱭᱟᱹ ᱫᱷᱳᱨᱡᱚ ᱡᱩᱫᱤ ᱵᱟᱝ ᱛᱟᱦᱮᱱᱟ ᱡᱮ ᱛᱤᱦᱤᱧ ᱜᱤᱧ ᱠᱤᱨᱤᱧ ᱠᱮᱜᱼᱟ ᱠᱤᱵᱳᱨᱰ, ᱜᱟᱯᱟ ᱠᱷᱚᱡ ᱜᱮ ᱢᱤᱫᱴᱮᱡ ᱥᱮᱨᱮᱧᱤᱧ ᱵᱟᱡᱟᱣᱟ, ᱱᱚᱝᱠᱟᱱᱟᱜ ᱵᱮᱯᱟᱨ ᱫᱚ ᱵᱟᱝ ᱠᱟᱱᱟ᱾ ᱫᱚᱢᱮ ᱥᱚᱴᱷᱤᱠ ᱵᱷᱟᱵᱮ ᱢᱟᱱᱮ ᱯᱨᱚᱯᱟᱨ ᱳᱭᱮ ᱛᱮ ᱡᱩᱫᱤ ᱠᱤᱵᱳᱨᱰ ᱮᱢ ᱵᱟᱡᱟᱣᱟ, ᱛᱟᱦᱚᱞᱮ ᱟᱭᱢᱟ ᱫᱷᱳᱨᱡᱚ ᱫᱚᱦᱚ ᱦᱩᱭᱩᱜᱼᱟ ᱟᱨ ᱥᱮᱬᱟ ᱦᱚᱸ ᱞᱟᱹᱠᱛᱤᱜ ᱠᱟᱱᱟ᱾ ᱛᱚ ᱡᱟᱭ ᱵᱟ ᱦᱳᱠ, ᱩᱱᱠᱤᱱᱟᱜ ᱱᱮᱦᱚᱨ ᱛᱟᱦᱮᱸ ᱠᱟᱱᱟ ᱛᱟᱲᱟᱛᱟᱲᱤ ᱥᱮᱨᱮᱧ ᱞᱤᱧ ᱨᱟᱠᱟᱵᱟ᱾ ᱛᱚ ᱤᱧ ᱱᱚᱰᱮ ᱠᱤᱪᱷᱩ ᱵᱮᱥᱤᱠ ᱱᱚᱞᱮᱡᱽ ᱤᱧ ᱞᱟᱹᱭᱮᱫ ᱠᱟᱱᱟ, ᱠᱚᱭᱮᱠᱴᱤ ᱱᱳᱴ ᱤᱧ ᱞᱟᱹᱭᱮᱫ ᱠᱚᱣᱟ᱾ ᱱᱩᱠᱩ ᱱᱚᱰᱮ ᱠᱷᱚᱱᱟᱜ ᱱᱚᱰᱮ ᱫᱷᱟᱹᱵᱤᱡ ᱢᱤᱫ ᱚᱠᱴᱮᱵᱷ, ᱛᱚ ᱮᱵᱟᱨᱮ ᱱᱩᱠᱩ ᱯᱨᱚᱛᱛᱮᱠᱴᱤ ᱠᱚ ᱯᱩᱲ ᱠᱤ, ᱢᱟᱱᱮ, ᱦᱮᱸ, ᱩᱱᱠᱩ ᱯᱩᱲ ᱠᱤ ᱥᱮ ᱦᱳᱣᱟᱭᱤᱴ ᱠᱤ ᱨᱮᱱᱟᱜ ᱢᱤᱫᱴᱮᱡ ᱠᱟᱛᱮ ᱧᱩᱛᱩᱢ ᱦᱮᱱᱟᱜ ᱛᱟᱠᱚᱣᱟ᱾ ᱩᱱᱠᱩ ᱧᱩᱛᱩᱢ ᱜᱤᱧ ᱞᱟᱹᱭᱮᱫ ᱛᱟᱠᱚᱣᱟ, ᱫᱤᱥᱟᱹ ᱫᱚᱦᱚᱭ ᱵᱮᱱ᱾ ᱱᱩᱭ ᱫᱚ ᱦᱩᱭᱩᱜ ᱠᱟᱱᱟᱭ C, D, E, F, G, A, B᱾ ᱟᱵᱟᱨ ᱱᱩᱭ ᱟᱨᱚᱭ ᱦᱩᱭᱱᱟ, ᱱᱩᱭ ᱫᱚ C᱾ ᱛᱟᱦᱞᱮ ᱱᱚᱰᱮ ᱠᱷᱚᱱᱟᱜ ᱡᱚᱠᱷᱚᱱ ᱢᱤᱫ ᱚᱠᱴᱮᱵᱷ, ᱟᱵᱟᱨ ᱩᱱᱠᱩ ᱠᱤ ᱜᱮᱠᱚ ᱯᱟᱲᱟᱜ ᱠᱟᱱᱟ᱾ ᱱᱩᱭ ᱫᱚ C, ᱱᱩᱭ ᱫᱚ D, ᱱᱩᱭ ᱫᱚ E, ᱱᱩᱭ ᱫᱚ F, ᱱᱩᱭ ᱫᱚ G, ᱱᱩᱭ ᱫᱚ A, ᱱᱩᱭ ᱫᱚ B, ᱟᱵᱟᱨ ᱱᱩᱭ ᱫᱚ C ᱦᱩᱭᱱᱟ᱾ ᱮᱵᱟᱨᱮ ᱱᱩᱠᱩ ᱯᱩᱲ ᱠᱚᱠᱚ ᱦᱩᱭᱱᱟ, ᱮᱵᱟᱨᱮ ᱱᱩᱠᱩ ᱦᱮᱸᱫᱮ ᱠᱚ, ᱱᱩᱠᱩ ᱦᱮᱸᱫᱮ ᱠᱚᱦᱚᱸ ᱚᱱᱠᱟ ᱜᱮ ᱧᱩᱛᱩᱢ ᱢᱮᱱᱟᱜ ᱛᱟᱠᱚᱣᱟ᱾ ᱱᱩᱭ ᱫᱚ C ᱠᱟᱱᱟᱭ ᱛᱚ, ᱮᱵᱟᱨᱮ ᱱᱩᱭ ᱫᱚ C, ᱡᱩᱫᱤ ᱥᱟᱨᱯ ᱛᱮᱢ ᱞᱟᱹᱭ ᱠᱚᱣᱟ, ᱥᱟᱨᱯ ᱢᱮᱱᱟᱜᱼᱟ ᱟᱨ ᱢᱤᱫᱴᱮᱱ ᱯᱷᱞᱮᱴ ᱦᱮᱱᱟᱜᱼᱟ᱾ ᱡᱩᱫᱤ ᱥᱟᱨᱯ ᱛᱮᱵᱚᱱ ᱞᱟᱹᱭ ᱠᱚᱣᱟ, ᱱᱩᱭ ᱫᱚ C ᱥᱟᱨᱯ, ᱱᱩᱭ ᱫᱚ D ᱥᱟᱨᱯ, ᱱᱩᱭ ᱫᱚ F ᱥᱟᱨᱯ, ᱱᱩᱭ ᱫᱚ G ᱥᱟᱨᱯ, ᱟᱨ ᱱᱩᱭ ᱫᱚ A ᱥᱟᱨᱯ᱾ ᱡᱩᱫᱤ ᱯᱷᱞᱮᱴ ᱛᱮᱵᱚᱱ ᱞᱟᱹᱭ ᱠᱚᱣᱟ, ᱯᱷᱞᱮᱴ ᱛᱮᱵᱚᱱ ᱞᱟᱹᱭ ᱠᱚᱣᱟ, ᱛᱟᱦᱞᱮ ᱱᱩᱭ ᱫᱚ ᱦᱩᱭᱩᱜᱼᱟᱭ D flat, D flat, ᱱᱩᱭ ᱫᱚ E flat, ᱱᱩᱭ ᱫᱚ G flat, ᱱᱩᱭ ᱫᱚ A flat, ᱱᱩᱭ ᱫᱚ B flat. ᱮᱵᱟᱨᱮ ᱯᱷᱞᱮᱴ ᱛᱮ ᱡᱩᱫᱤ ᱠᱚ ᱛᱟᱦᱮᱱᱟ, ᱯᱷᱞᱮᱴ ᱛᱮ, ᱯᱷᱞᱮᱴ ᱨᱮᱱᱟᱜ ᱪᱤᱱᱦᱚ ᱦᱮᱱᱟᱜᱼᱟ, ᱥᱟᱨᱯ ᱨᱮᱱᱟᱜ ᱪᱤᱱᱦᱚ ᱦᱮᱱᱟᱜ ᱟᱠᱟᱫᱟ᱾ ᱚᱱᱟ ᱫᱚ ᱱᱚᱰᱮ ᱠᱚᱞᱚᱢ ᱵᱟᱹᱱᱩᱜᱼᱟ, ᱵᱟᱠᱷᱟᱡ ᱤᱧ ᱞᱟᱹᱭ ᱠᱮᱭᱟ᱾ ᱛᱟᱦᱞᱮ ᱡᱚᱠᱷᱚᱱ ᱱᱩᱠᱩ 12ᱴᱤ ᱠᱤ, ᱢᱟᱱᱮ ᱱᱩᱭ ᱫᱚ C, ᱱᱩᱭ ᱫᱚ C ᱥᱟᱨᱯ, ᱱᱩᱭ ᱫᱚ D, ᱱᱩᱭ ᱫᱚ D ᱥᱟᱨᱯ, ᱱᱩᱭ ᱫᱚ E, ᱦᱮᱸ, E ᱨᱮᱱ ᱫᱚ ᱯᱷᱞᱮᱴ, E ᱨᱮᱱ ᱫᱚ ᱥᱟᱨᱯ ᱵᱟᱹᱱᱩᱜ ᱠᱚᱛᱟᱭᱟ᱾ ᱮᱵᱚᱝ ᱱᱩᱭ F, F ᱥᱟᱨᱯ, G, G ᱥᱟᱨᱯ, A, A ᱥᱟᱨᱯ, ᱟᱨ ᱱᱩᱭ ᱫᱚ ᱦᱩᱭᱩᱜ ᱠᱟᱱᱟ B᱾ ᱟᱨ B ᱛᱟᱭᱚᱢ ᱟᱨᱚ ᱚᱱᱠᱟ ᱜᱮ ᱦᱮᱡ ᱮᱱᱟ C, ᱟᱨᱚ C sharp, D, D sharp, E, F, F sharp, G, G sharp, A, A sharp, ᱱᱩᱭ ᱫᱚ B, ᱟᱵᱟᱨ ᱚᱱᱠᱟ ᱠᱚ ᱪᱟᱞᱟᱣ ᱮᱱᱟ᱾ ᱛᱟᱦᱞᱮ ᱱᱩᱠᱩ ᱱᱚᱰᱮ ᱠᱷᱚᱱᱟᱜ ᱱᱚᱰᱮ ᱫᱷᱟᱹᱵᱤᱡ ᱥᱟᱛᱴᱤ ᱯᱩᱲ ᱠᱚ ᱟᱨ ᱢᱚᱬᱮ ᱜᱚᱴᱮᱡ ᱦᱮᱸᱫᱮ ᱠᱚ, ᱱᱩᱠᱩ ᱢᱤᱞᱟᱹᱣ ᱠᱟᱛᱮ ᱢᱤᱫ ᱚᱠᱴᱮᱵᱷ ᱦᱩᱭᱱᱟ᱾ ᱛᱟᱦᱞᱮ ᱱᱤᱭᱟᱹ ᱫᱚ ᱢᱚᱬᱮ ᱜᱚᱴᱮᱡ, ᱢᱚᱬᱮ ᱚᱠᱴᱮᱵᱷ ᱨᱮᱱᱟᱜ ᱠᱤᱵᱳᱨᱰ ᱠᱟᱱᱟ᱾ ᱮᱭᱵᱟᱨᱮ ᱠᱤᱵᱳᱨᱰ ᱞᱟᱹᱴᱩᱣᱟᱜ ᱟᱨ ᱠᱟᱹᱴᱤᱡ ᱢᱟᱨᱟᱝ ᱠᱮᱥᱤᱭᱳ, ᱡᱟᱦᱟᱸ ᱫᱚ 2.5 ᱚᱠᱴᱮᱵᱷ ᱢᱮᱱᱟᱜ ᱟᱠᱟᱫᱟ, ᱚᱱᱟ ᱫᱚ ᱢᱤᱫ ᱛᱤ ᱛᱮᱦᱚᱸ ᱠᱚ ᱵᱟᱡᱟᱣᱟ, ᱡᱟᱦᱟᱸ ᱛᱟᱥᱟ ᱢᱟᱥᱟ ᱯᱟᱹᱴᱤ ᱨᱮᱠᱚ ᱵᱟᱡᱟᱣᱟ ᱚᱱᱟ ᱫᱚ᱾ ᱟᱨ ᱡᱟᱦᱟᱸᱭ ᱠᱤᱱ ᱱᱮᱦᱚᱨ ᱟᱹᱫᱤᱧ ᱛᱟᱦᱮᱸᱫ, ᱵᱟᱹᱵᱩ ᱛᱟᱹᱠᱤᱱ, ᱜᱟᱛᱮ ᱛᱟᱹᱠᱤᱱ ᱠᱤᱱ ᱵᱷᱚᱵᱚᱨ ᱟᱹᱫᱤᱧ ᱛᱟᱦᱮᱸᱫ, ᱩᱱᱠᱤᱱ ᱫᱚ ᱛᱟᱥᱟ ᱠᱤᱱ ᱵᱟᱡᱟᱣᱟ᱾ ᱟᱫᱚ ᱥᱮᱨᱮᱧ ᱠᱤᱱ ᱠᱷᱚᱡᱚᱜ ᱠᱟᱱ ᱛᱟᱦᱮᱸᱫ ᱵᱟᱨᱭᱟ ᱯᱮᱭᱟ᱾ ᱟᱫᱚ ᱩᱱᱠᱤᱱ ᱴᱷᱮᱱ ᱤᱧ ᱢᱮᱛᱟᱣᱟᱵᱮᱱᱟ, ᱥᱠᱮᱞ ᱥᱮᱬᱟ ᱦᱩᱭᱩᱜᱼᱟ ᱯᱩᱭᱞᱩ ᱫᱚ᱾ ᱯᱩᱭᱞᱩ ᱫᱚ ᱥᱠᱮᱞ ᱥᱮᱬᱟ ᱦᱩᱭᱩᱜᱼᱟ᱾ ᱟᱨ ᱱᱤᱭᱟᱹ ᱯᱷᱤᱝᱜᱟᱨ, ᱱᱤᱭᱟᱹ ᱫᱚ ᱡᱚᱡᱚᱢ ᱛᱤ ᱡᱩᱫᱤ ᱛᱮᱵᱚᱱ ᱵᱟᱡᱟᱣᱟ, ᱡᱚᱡᱚᱢ ᱛᱤ ᱡᱩᱫᱤ ᱛᱮᱵᱚᱱ ᱵᱟᱡᱟᱣᱟ, ᱛᱟᱦᱚᱞᱮ ᱠᱷᱟᱡ ᱫᱚ ᱱᱩᱭᱴᱟᱜ ᱫᱚ ᱯᱷᱟᱨᱥᱴ ᱯᱷᱤᱝᱜᱟᱨ, ᱱᱩᱭᱴᱟᱜ ᱫᱚ ᱥᱮᱠᱮᱱᱰ ᱯᱷᱤᱝᱜᱟᱨ, ᱱᱩᱭᱴᱟᱜ ᱫᱚ ᱛᱷᱟᱨᱰ ᱯᱷᱤᱝᱜᱟᱨ, ᱱᱩᱭᱴᱟᱜ ᱫᱚ ᱯᱷᱳᱨᱛᱷ, ᱱᱩᱭᱴᱟᱜ ᱫᱚ ᱯᱷᱳᱨᱛᱷ, ᱱᱩᱭᱴᱟᱜ ᱫᱚ ᱯᱷᱤᱯᱛᱷ ᱯᱷᱤᱝᱜᱟᱨ᱾ ᱛᱟᱦᱚᱞᱮ ᱱᱚᱰᱮ ᱢᱚᱬᱮ ᱜᱚᱴᱮᱡ ᱯᱷᱤᱝᱜᱟᱨ ᱦᱮᱱᱟᱜ ᱠᱚᱣᱟ᱾ ᱢᱚᱬᱮ ᱜᱚᱴᱮᱡ ᱯᱷᱤᱝᱜᱟᱨ ᱯᱨᱚᱛᱛᱮᱠᱴᱤ ᱠᱤ ᱨᱮ ᱯᱞᱮᱥ ᱦᱩᱭᱩᱜᱼᱟ, ᱯᱨᱚᱛᱛᱮᱠᱴᱤ ᱠᱤ ᱨᱮ ᱯᱞᱮᱥ ᱦᱩᱭᱩᱜᱼᱟ᱾ ᱡᱮᱢᱚᱱ ᱱᱚᱰᱮ ᱠᱷᱚᱱᱟᱜ ᱱᱚᱰᱮ ᱫᱚ C scale, ᱱᱩᱭ ᱡᱮ C, D, E, F, G, A, B ᱟᱨ ᱱᱚᱰᱮ ᱫᱚ C᱾ ᱛᱟᱦᱞᱮ ᱱᱤᱭᱟᱹ ᱢᱚᱬᱮ ᱜᱚᱴᱮᱡ ᱠᱟᱹᱴᱩᱵ, ᱱᱩᱭ ᱫᱚ ᱯᱷᱟᱨᱥᱴ ᱯᱷᱤᱝᱜᱟᱨ, ᱱᱩᱭ ᱫᱚ ᱥᱮᱠᱮᱱᱰ ᱯᱷᱤᱝᱜᱟᱨ, ᱱᱩᱭ ᱫᱚ ᱛᱷᱟᱨᱰ ᱯᱷᱤᱝᱜᱟᱨ, ᱱᱩᱭᱴᱟᱜ ᱫᱚ ᱯᱷᱳᱨᱛᱷ ᱯᱷᱤᱝᱜᱟᱨ, ᱱᱚᱰᱮ ᱫᱚ ᱯᱷᱤᱯᱛᱷ ᱯᱷᱤᱝᱜᱟᱨ᱾ ᱮᱵᱟᱨ ᱱᱩᱠᱩ ᱯᱞᱮᱥ ᱠᱚ, C ᱨᱮ ᱯᱷᱟᱨᱥᱴ ᱯᱷᱤᱝᱜᱟᱨ, D ᱨᱮ ᱥᱮᱠᱮᱱᱰ ᱯᱷᱤᱝᱜᱟᱨ, E ᱨᱮ ᱛᱷᱟᱨᱰ ᱯᱷᱤᱝᱜᱟᱨ, ᱟᱨᱚ ᱱᱚᱰᱮ ᱦᱮᱡ ᱮᱱᱟ ᱯᱷᱟᱨᱥᱴ ᱯᱷᱤᱝᱜᱟᱨ F ᱨᱮ, ᱛᱟᱨᱯᱚᱨᱮ ᱥᱮᱠᱮᱱᱰ ᱯᱷᱤᱝᱜᱟᱨ G ᱨᱮ, ᱟᱨ A ᱨᱮᱫᱚ ᱛᱷᱟᱨᱰ ᱯᱷᱤᱝᱜᱟᱨ, ᱟᱨ B ᱨᱮᱫᱚ ᱯᱷᱳᱨᱛᱷ ᱯᱷᱤᱝᱜᱟᱨ, ᱟᱵᱟᱨ C ᱨᱮ, ᱦᱟᱭ ᱚᱠᱴᱮᱵᱷ ᱨᱮᱱ C ᱨᱮᱫᱚ ᱯᱷᱤᱯᱛᱷ ᱯᱷᱤᱝᱜᱟᱨ᱾ ᱱᱚᱝᱠᱟ ᱠᱟᱛᱮ ᱯᱨᱮᱠᱴᱤᱥ ᱦᱩᱭᱩᱜᱼᱟ᱾ ᱱᱚᱝᱠᱟ ᱠᱟᱛᱮ ᱯᱨᱮᱠᱴᱤᱥ ᱦᱟᱛᱟᱲ ᱵᱮᱱ᱾ 1 2 3, 1 2 3 4 5, 1 2 3 4 5, 1 2 3, 1 2 3 4 5 6 7 8, 1 2 3 4 5 6 7 8᱾ ᱱᱤᱭᱟᱹ ᱡᱚᱡᱚᱢ ᱛᱤ ᱛᱮ᱾ ᱡᱩᱫᱤ ᱞᱮᱸᱜᱟ ᱛᱤ ᱛᱮᱵᱮᱱ ᱯᱨᱮᱠᱴᱤᱥᱟ, ᱚᱱᱠᱟ ᱦᱚᱸ ᱞᱮᱸᱜᱟ ᱛᱤ ᱛᱮᱦᱚᱸ ᱡᱟᱦᱟᱸᱭ ᱞᱮᱸᱜᱟ ᱛᱤ ᱛᱮᱭ ᱵᱟᱡᱟᱣᱟ, ᱩᱱᱤᱭᱟᱜ ᱦᱚᱸ ᱢᱤᱫ ᱯᱷᱤᱝᱜᱟᱨ ᱦᱮᱱᱟᱜ ᱛᱟᱭᱟ᱾ ᱮᱵᱟᱨᱮ ᱞᱮᱸᱜᱟ ᱛᱤ ᱨᱮᱱᱟᱜ ᱯᱷᱤᱝᱜᱟᱨ ᱫᱚ ᱦᱩᱭᱩᱜ ᱠᱟᱱᱟ, ᱱᱤᱭᱟᱹ ᱫᱚ ᱯᱷᱟᱥᱴ ᱯᱷᱤᱝᱜᱟᱨ, ᱥᱤ ᱠᱟᱹᱴᱩᱵ ᱫᱚ ᱯᱷᱟᱥᱴ ᱯᱷᱤᱝᱜᱟᱨ, ᱱᱤᱭᱟᱹᱴᱟᱜ ᱫᱚ ᱥᱮᱠᱮᱱᱰ ᱯᱷᱤᱝᱜᱟᱨ, ᱱᱤᱭᱟᱹ ᱫᱚ ᱛᱷᱟᱨᱰ ᱯᱷᱤᱝᱜᱟᱨ, ᱱᱤᱭᱟᱹ ᱫᱚ ᱯᱷᱤᱯᱛᱷ, ᱱᱤᱭᱟᱹ ᱫᱚ ᱯᱷᱳᱨᱛᱷ ᱯᱷᱤᱝᱜᱟᱨ, ᱱᱤᱭᱟᱹ ᱫᱚ ᱵᱩᱰᱷᱟᱹ ᱠᱟᱹᱴᱩᱵ ᱫᱚ ᱯᱷᱟᱭᱤᱵᱷ ᱯᱷᱤᱝᱜᱟᱨ᱾ ᱮᱵᱟᱨᱮ ᱡᱩᱫᱤ ᱞᱮᱸᱜᱟ ᱠᱟᱹᱴᱩᱵ ᱛᱮᱢ ᱵᱟᱡᱟᱣᱟ, ᱦᱮᱸ, ᱞᱮᱸᱜᱟ ᱠᱟᱹᱴᱩᱵ ᱛᱮ ᱡᱩᱫᱤᱢ ᱵᱟᱡᱟᱣᱟ, ᱛᱟᱦᱚᱞᱮ ᱱᱤᱭᱟᱹ ᱦᱚᱸ ᱚᱱᱠᱟ ᱜᱮ, 1 2 3 4 5, 1 2 3, 1 2 3, 1 2 3 4 5, 1 2 3 4, ᱱᱚᱝᱠᱟ ᱠᱟᱛᱮ ᱯᱨᱮᱠᱴᱤᱥ ᱦᱟᱛᱟᱲ ᱵᱮᱱ᱾ ᱮᱵᱟᱨᱮ ᱠᱟᱹᱴᱩᱵ ᱟᱥᱛᱮ ᱟᱥᱛᱮ ᱥᱯᱤᱰ ᱞᱮᱱᱠᱷᱟᱱ ᱟᱵᱮᱱ ᱛᱮᱜᱮ ᱵᱮᱱ ᱵᱟᱡᱟᱣ ᱫᱟᱲᱮᱭᱟᱜᱼᱟ᱾ ᱱᱤᱭᱟᱹ ᱦᱩᱭᱱᱟ ᱯᱩᱭᱞᱟᱹ ᱯᱨᱮᱠᱴᱤᱥ᱾ ᱮᱵᱟᱨᱮ ᱡᱩᱫᱤ ᱰᱚᱵᱚᱞ ᱦᱮᱱᱰ ᱛᱮᱵᱮᱱ ᱵᱟᱡᱟᱣᱟ, ᱰᱚᱵᱚᱞ ᱦᱮᱱᱰ ᱛᱮᱵᱮᱱ ᱵᱟᱡᱟᱣ ᱫᱟᱲᱮᱭᱟᱜᱼᱟ᱾ ᱦᱮᱸ, ᱚᱸᱰᱮ ᱫᱚ ᱛᱟᱭᱚᱢ ᱫᱟᱨᱟᱢ᱾ ᱱᱤᱛᱚᱜ ᱯᱨᱮᱠᱴᱤᱥ ᱨᱮᱱᱟᱜ ᱫᱚᱨᱠᱟᱨᱚᱜ ᱠᱟᱱᱟ᱾ ᱰᱚᱵᱚᱞ ᱦᱮᱱᱰ ᱛᱮᱫᱚ ᱵᱟᱵᱮᱱ ᱵᱟᱡᱟᱣ ᱫᱟᱲᱮᱭᱟᱜᱼᱟ᱾ ᱱᱤᱛᱚᱜ ᱫᱚ ᱢᱤᱫ ᱥᱤᱝᱜᱮᱞ ᱦᱮᱱᱰ ᱛᱮᱜᱮ ᱵᱟᱡᱟᱣ ᱵᱮᱱ᱾ ᱟᱨ ᱚᱱᱟ ᱦᱩᱭᱱᱟ ᱢᱤᱫᱴᱮᱱ ᱯᱨᱮᱠᱴᱤᱥ᱾ ᱟᱨ ᱱᱚᱝᱠᱟ ᱦᱚᱸᱵᱮᱱ ᱯᱨᱮᱠᱴᱤᱥ ᱫᱟᱲᱮᱭᱟᱜᱼᱟ᱾ ᱟᱵᱟᱨ ᱱᱚᱰᱮ ᱠᱷᱚᱡ ᱵᱮᱠ ᱵᱮᱱ᱾ ᱱᱩᱭᱴᱟᱜ ᱠᱤ ᱮ ᱵᱟᱹᱲᱤᱡ ᱟᱠᱟᱱᱟ, ᱚᱱᱟᱛᱮ ᱵᱟᱭ ᱵᱟᱡᱟᱜ ᱠᱟᱱᱟ, ᱚᱱᱟᱛᱮ ᱮᱠᱴᱩ ᱢᱚᱡᱽ ᱵᱟᱝ ᱥᱟᱰᱮ ᱠᱟᱱᱟ᱾ ᱱᱚᱰᱮ ᱠᱷᱚᱡ 1, 2, 3, 4, 5, G ᱫᱷᱟᱹᱵᱤᱡ᱾ ᱟᱵᱟᱨ ᱱᱚᱰᱮ ᱠᱷᱚᱡ ᱮᱦᱚᱵ ᱵᱮᱱ, 1, 2, 3, 4, 5᱾ ᱟᱵᱟᱨ ᱱᱚᱰᱮ ᱠᱷᱚᱡ 1, 2, 3, 4, 5, 1, 2, 3, 4, 5, 1, 2, 3, 4, 5᱾ ᱱᱚᱝᱠᱟ ᱠᱟᱛᱮ ᱯᱨᱮᱠᱴᱤᱥ ᱵᱮᱱ᱾ ᱛᱟᱦᱞᱮ ᱱᱤᱭᱟᱹ ᱯᱨᱮᱠᱴᱤᱥ ᱦᱟᱛᱟᱲ ᱵᱮᱱ᱾ ᱮᱵᱟᱨᱮ ᱠᱟᱹᱴᱩ ᱟᱥᱛᱮ ᱟᱥᱛᱮ ᱪᱟᱵᱟ ᱞᱮᱱ ᱛᱟᱵᱮᱱ ᱠᱷᱟᱡ ᱟᱨ ᱠᱤᱪᱷᱩ ᱫᱤᱱ ᱯᱚᱨ ᱦᱟᱸᱜ ᱢᱤᱫᱴᱮᱡ ᱥᱮᱨᱮᱧ ᱤᱧ ᱠᱩᱞ ᱟᱵᱮᱱᱟ᱾ ᱥᱮᱨᱮᱧ ᱚᱱᱟ ᱵᱚᱱ ᱯᱨᱮᱠᱴᱤᱥᱟ᱾ ᱟᱨ ᱟᱥᱛᱮ ᱟᱥᱛᱮ ᱠᱚᱨᱰ ᱦᱚᱸ ᱟᱪᱪᱷᱟᱧ ᱞᱟᱹᱭ ᱟᱵᱮᱱᱟ, ᱠᱚᱨᱰ, ᱥᱠᱮᱞ, ᱦᱮᱸ᱾ ᱢᱟ ᱛᱟᱦᱞᱮ, ᱟᱨ ᱱᱤᱭᱟᱹ ᱥᱟᱶ ᱥᱟᱶᱛᱮ ᱡᱩᱫᱤ ᱡᱟᱦᱟᱸᱭ ᱯᱨᱮᱠᱴᱤᱥ ᱵᱚ ᱢᱚᱱᱮᱭᱮᱫ ᱠᱟᱱᱟ, ᱦᱮᱸ, ᱵᱟ ᱡᱟᱦᱟᱸᱭ ᱴᱷᱮᱡ ᱠᱤᱵᱳᱨᱰ ᱦᱮᱱᱟᱜ ᱟᱠᱟᱫᱟ, ᱮᱵᱚᱝ ᱯᱨᱮᱠᱴᱤᱥ ᱵᱚ ᱢᱮᱱᱮᱫ ᱠᱟᱱ ᱠᱷᱟᱡ ᱵᱚ ᱥᱮᱬᱟᱭᱟ, ᱩᱱᱠᱩ ᱦᱚᱸᱯᱮ ᱥᱮᱬᱟ ᱫᱟᱲᱮᱭᱟᱜᱼᱟ ᱱᱩᱠᱤᱱ ᱥᱟᱶ ᱥᱟᱶ ᱛᱮᱜᱮ᱾ ᱛᱚ ᱡᱟ ᱵᱟ ᱦᱳᱠ, ᱯᱨᱚᱯᱷᱮᱥᱚᱱᱟᱞ ᱠᱤᱵᱳᱨᱰ ᱯᱞᱮᱭᱟᱨ ᱵᱟᱝ ᱠᱟᱱ ᱨᱮᱦᱚᱸ ᱛᱷᱚᱲᱟ ᱵᱮᱥᱤᱠ ᱱᱚᱞᱮᱡᱽ ᱤᱧ ᱥᱮᱭᱟᱨ ᱠᱮᱜᱼᱟ᱾ ᱧᱮᱞ ᱛᱟᱵᱚᱱ ᱯᱮ, ᱢᱚᱡᱽ ᱯᱮ ᱟᱹᱭᱠᱟᱹᱣ ᱠᱷᱟᱡ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱵᱟᱥ ᱛᱟᱦᱞᱮ ᱛᱮᱦᱮᱧ ᱫᱚ ᱱᱚᱝᱠᱟ ᱜᱮ᱾ ᱢᱟ ᱛᱟᱦᱞᱮ ᱡᱚᱦᱟᱨ᱾